ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱡᱚᱵᱚᱨᱫᱚᱥᱛ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱵᱷᱤᱰᱤᱭᱳ ᱨᱮᱱᱟᱜ ᱴᱟᱭᱴᱮᱞ ᱦᱩᱭᱩᱜ ᱠᱟᱱᱟ ᱱᱟᱦᱟᱜ ᱫᱩᱞᱟᱹᱲ ᱵᱷᱟᱨᱥᱟᱥ ᱯᱟᱹᱦᱤᱞ ᱫᱩᱞᱟᱹᱲ᱾ ᱢᱮᱱᱫᱚ ᱱᱟᱦᱟᱜ ᱫᱩᱞᱟᱹᱲ ᱦᱟᱸᱜ ᱡᱟᱦᱟᱸᱧ ᱞᱟᱹᱭ ᱞᱟᱹᱜᱤᱫᱼᱟ, ᱚᱱᱟ ᱫᱚ ᱯᱟᱞᱮ ᱥᱟᱱᱟᱢ ᱠᱚᱜᱮ ᱵᱚᱱ ᱵᱟᱲᱟᱭᱟ, ᱱᱟᱥᱮ ᱩᱰᱤᱡ ᱠᱚᱫᱚ ᱧᱮᱞᱮᱜᱼᱟ ᱵᱚᱱ ᱥᱮ ᱢᱮᱫ ᱛᱮ᱾ ᱢᱮᱱᱠᱷᱟᱱ ᱯᱟᱹᱦᱤᱞ ᱫᱩᱞᱟᱹᱲ ᱫᱚ ᱯᱟᱹᱦᱤᱞ ᱦᱚᱲ ᱜᱮᱠᱚ ᱵᱟᱲᱟᱭᱟ, ᱱᱟᱦᱟᱜ ᱦᱚᱲ ᱫᱚ ᱦᱟᱸᱜ ᱩᱱᱟᱹᱜ ᱫᱚ ᱵᱟᱠᱚ ᱵᱟᱲᱟᱭᱟ᱾ ᱛᱚ ᱱᱚᱣᱟ ᱠᱚ ᱵᱟᱱᱟᱨ, ᱱᱟᱦᱟᱜ ᱫᱩᱞᱟᱹᱲ ᱟᱨ ᱯᱟᱹᱦᱤᱞ ᱫᱩᱞᱟᱹᱲ ᱢᱮᱥᱟ ᱠᱟᱛᱮᱫ ᱵᱟᱱᱟᱨ ᱜᱮ ᱦᱟᱸᱜ ᱠᱟᱹᱴᱤᱡ ᱢᱤᱠᱥ ᱵᱷᱮᱡᱽ ᱴᱟᱭᱤᱯ ᱦᱟᱸᱜ ᱤᱧ ᱞᱟᱹᱭᱟ᱾ ᱟᱨ ᱚᱠᱟ ᱠᱚᱪᱚᱝ ᱦᱟᱸᱜ ᱵᱮᱥ ᱦᱟᱸᱜ ᱵᱩᱡᱷᱟᱹᱜᱼᱟ, ᱚᱠᱟ ᱠᱚᱪᱚᱝ ᱦᱟᱸᱜ ᱵᱟᱹᱲᱤᱡ ᱧᱚᱜ ᱵᱩᱡᱷᱟᱹᱜᱼᱟ, ᱟᱰᱡᱟᱥᱴ ᱛᱟᱵᱚᱱ ᱯᱮ᱾ ᱟᱨ ᱵᱩᱡᱷᱟᱹᱜ ᱛᱟᱵᱚᱱ ᱯᱮ ᱦᱟᱸᱜ ᱚᱠᱟ ᱞᱮᱠᱟᱱᱟ ᱯᱟᱹᱦᱤᱞ ᱫᱩᱞᱟᱹᱲ ᱟᱨ ᱚᱠᱟ ᱞᱮᱠᱟᱱᱟ ᱱᱟᱦᱟᱜ ᱫᱩᱞᱟᱹᱲ᱾ ᱚᱱᱟ ᱠᱟᱹᱴᱤᱡ ᱜᱟᱹᱦᱤᱨ ᱧᱚᱜ ᱤᱧ ᱩᱭᱦᱟᱹᱨ ᱛᱤᱭᱳᱜ ᱠᱮᱫ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱯᱩᱭᱞᱩ ᱫᱚ ᱢᱟᱨᱮ ᱠᱟᱛᱷᱟ ᱥᱮᱱ ᱵᱚᱱ ᱥᱮᱱᱚᱜᱼᱟ, ᱢᱮᱱᱫᱚ ᱯᱟᱹᱦᱤᱞ ᱫᱩᱞᱟᱹᱲ ᱥᱮᱱ ᱵᱚᱱ ᱥᱮᱱᱚᱜᱼᱟ᱾ ᱯᱟᱹᱦᱤᱞ ᱫᱩᱞᱟᱹᱲ ᱠᱷᱚᱱ ᱮᱛᱚᱦᱚᱵ ᱠᱟᱛᱮ ᱱᱟᱦᱟᱜ ᱥᱮᱱ ᱵᱚᱱ ᱦᱤᱡᱩᱜᱼᱟ᱾ ᱯᱟᱹᱦᱤᱞ ᱫᱩᱞᱟᱹᱲ, ᱟᱪᱪᱷᱟ, ᱠᱟᱹᱴᱤᱡ ᱵᱚᱱ ᱩᱭᱦᱟᱹᱨ ᱧᱚᱜᱟ᱾ ᱯᱟᱹᱦᱤᱞ ᱫᱚ ᱢᱳᱵᱟᱭᱤᱞ ᱵᱟᱝ ᱛᱟᱦᱮᱸ ᱠᱟᱱᱟ, ᱯᱩᱭᱞᱩ ᱠᱟᱛᱷᱟ᱾ ᱵᱟᱭᱤᱠ ᱠᱚ, ᱢᱚᱴᱚᱨ ᱥᱟᱭᱠᱮᱞ ᱠᱚ ᱠᱷᱩᱵ ᱠᱚᱢ ᱛᱟᱦᱮᱸ ᱠᱟᱱᱟ, ᱠᱷᱩᱵ ᱠᱚᱢ ᱛᱟᱦᱮᱸ ᱠᱟᱱᱟ᱾ ᱟᱨ ᱜᱟᱹᱰᱤ ᱢᱚᱴᱚᱨ ᱠᱚᱦᱚᱸ ᱟᱹᱰᱤ ᱠᱚᱢ ᱜᱮ ᱛᱟᱦᱮᱸ ᱠᱟᱱᱟ᱾ ᱟᱵᱚ ᱠᱟᱨ ᱠᱚ, ᱵᱚᱥ ᱠᱚ ᱟᱹᱰᱤ ᱠᱚᱢ ᱛᱟᱦᱮᱸ ᱠᱟᱱᱟ᱾ ᱛᱚ ᱚᱱᱟ ᱠᱷᱟᱹᱛᱤᱨ ᱡᱟᱦᱟᱸᱭ ᱠᱚᱲᱟ ᱠᱩᱲᱤ ᱠᱚ ᱨᱚᱯᱚᱲ ᱛᱟᱦᱮᱸᱜᱼᱟ, ᱰᱟᱭᱨᱮᱠᱴ ᱨᱚᱯᱚᱲ ᱜᱮ ᱜᱟᱱᱚᱜ ᱛᱟᱦᱮᱸᱜᱼᱟ᱾ ᱯᱷᱳᱱ ᱯᱷᱳᱱ ᱛᱮ ᱨᱚᱯᱚᱲ ᱵᱟᱝᱟ, ᱯᱷᱮᱥᱵᱩᱠ ᱛᱮ ᱪᱟᱴᱤᱝ ᱵᱟᱝᱟ, ᱦᱳᱣᱟᱴᱥᱚᱯ ᱛᱮ ᱪᱟᱴᱤᱝ ᱵᱟᱝᱟ, ᱤᱱᱥᱴᱟ ᱛᱮ ᱯᱷᱚᱞᱳ ᱦᱚᱸ ᱵᱟᱝ ᱜᱟᱱᱚᱜᱼᱟ, ᱪᱮᱫ ᱦᱚᱸ ᱵᱟᱭ ᱜᱟᱱᱚᱜ ᱛᱟᱦᱮᱸᱜᱼᱟ, ᱰᱟᱭᱨᱮᱠᱴ ᱯᱷᱮᱥ ᱴᱩ ᱯᱷᱮᱥ᱾ ᱛᱚ ᱡᱩᱫᱤ ᱯᱟᱹᱦᱤᱞᱟᱜ ᱠᱟᱛᱷᱟ ᱵᱚᱱ ᱞᱟᱹᱭᱟ, ᱯᱟᱹᱦᱤᱞ ᱡᱟᱦᱟᱸᱭ ᱠᱚᱠᱚ ᱫᱩᱞᱟᱹᱲᱮᱫ ᱛᱟᱦᱮᱸᱜᱼᱟ, ᱡᱟᱦᱟᱸ ᱦᱟᱸᱜ ᱠᱟᱹᱴᱤᱡ ᱩᱭᱦᱟᱹᱨ, ᱜᱟᱹᱦᱤᱨ ᱧᱚᱜ ᱩᱭᱦᱟᱹᱨ ᱟᱠᱟᱱ ᱛᱮ ᱵᱷᱟᱹᱵᱤᱜ ᱠᱟᱱᱟ, ᱯᱟᱹᱦᱤᱞ ᱫᱩᱞᱟᱹᱲ ᱫᱚ ᱫᱷᱚᱨᱚ ᱡᱮ ᱢᱤᱫᱴᱟᱝ ᱜᱟᱰᱟ ᱦᱮᱱᱟᱜᱼᱟ ᱛᱟᱞᱟᱨᱮ, ᱜᱟᱰᱟ ᱦᱟᱱᱟ ᱯᱟᱥᱴᱟ, ᱜᱟᱰᱟ ᱱᱚᱣᱟ ᱯᱟᱥᱴᱟ᱾ ᱡᱩᱫᱤ ᱟᱹᱛᱩ ᱦᱮᱱᱟᱜᱼᱟ, ᱠᱩᱲᱤᱭᱟᱜ ᱟᱹᱛᱩ ᱫᱚ ᱜᱟᱰᱟ ᱦᱟᱱᱟ ᱯᱟᱥᱴᱟ, ᱠᱚᱲᱟᱣᱟᱜ ᱟᱹᱛᱩ ᱫᱚ ᱜᱟᱰᱟ ᱱᱚᱣᱟ ᱯᱟᱥᱴᱟ᱾ ᱛᱚ ᱩᱱᱠᱤᱱ ᱵᱷᱤᱛᱤᱨ ᱨᱮ ᱫᱩᱞᱟᱹᱲ ᱚᱠᱟ ᱞᱮᱠᱟᱨᱮ ᱦᱩᱭᱩᱜᱼᱟ? ᱯᱟᱹᱦᱤᱞᱟᱜ ᱠᱟᱛᱷᱟ ᱛᱮ ᱡᱩᱫᱤ ᱵᱚᱱ ᱨᱚᱯᱚᱲ ᱠᱷᱟᱱ, ᱛᱚ ᱱᱤᱦᱟᱹᱛᱤ ᱫᱟᱜ ᱜᱷᱟᱴ, ᱡᱟᱦᱟᱸ ᱡᱟᱦᱟᱸ ᱛᱩᱯᱩᱱ ᱜᱷᱟᱴ ᱛᱟᱦᱮᱸ ᱠᱚᱜ ᱫᱚ, ᱜᱟᱰᱟ ᱛᱩᱯᱩᱱ ᱜᱷᱟᱴ, ᱚᱱᱟ ᱠᱚᱢᱚᱱ ᱯᱚᱭᱮᱱᱴ ᱡᱟᱦᱟᱸ ᱛᱟᱦᱮᱱᱟ, ᱚᱸᱰᱮ ᱦᱟᱸᱜ ᱠᱤᱱ ᱧᱮᱯᱮᱞ ᱠᱚᱜᱼᱟ᱾ ᱚᱸᱰᱮ ᱦᱟᱸᱜ ᱠᱤᱪᱷᱩ ᱫᱤᱱ ᱫᱚ ᱠᱷᱟᱹᱞᱤ ᱠᱚᱯᱮᱭᱚᱜ ᱛᱮᱜᱮ ᱪᱟᱞᱟᱣ ᱠᱚᱜᱼᱟ, ᱢᱤᱫ ᱵᱟᱨ ᱪᱟᱸᱫᱚ ᱫᱚ᱾ ᱟᱨ ᱛᱤᱱᱟᱹᱜ ᱫᱤᱱ ᱪᱚᱝ ᱦᱟᱭ ᱦᱮᱞᱳ, ᱦᱟᱭ ᱦᱮᱞᱳ ᱢᱟ ᱦᱟᱸᱜ ᱵᱟᱠᱚ ᱢᱮᱱ ᱛᱟᱦᱮᱸᱜᱼᱟ, ᱱᱚᱝᱠᱟ ᱥᱤᱢᱯᱩᱞ ᱨᱚᱯᱚᱲ ᱡᱟᱦᱟᱸ ᱞᱮᱠᱟ, ᱛᱚ ᱚᱱᱠᱟ ᱨᱚᱯᱚᱲ ᱛᱮ ᱟᱨ ᱵᱟᱨ ᱯᱮ ᱪᱟᱸᱫᱚ ᱫᱚ ᱪᱟᱞᱟᱣ ᱠᱚᱜᱼᱟ᱾ ᱟᱪᱪᱷᱟ, ᱚᱸᱰᱮ ᱠᱷᱟᱹᱞᱤ ᱧᱮᱯᱮᱞ ᱦᱩᱭ ᱠᱚᱜᱼᱟ᱾ ᱤᱱᱟᱹ ᱯᱚᱨᱮ ᱟᱨᱦᱚᱸ ᱛᱤᱥ ᱪᱚᱝ ᱦᱟᱸᱜ ᱠᱩᱲᱤ ᱛᱟᱠᱚ ᱟᱹᱛᱩ ᱨᱮ ᱵᱟᱠᱷᱟᱡ ᱠᱚᱲᱟ ᱛᱟᱠᱚ ᱟᱹᱛᱩ ᱨᱮ ᱮᱱᱮᱡ ᱟᱠᱷᱲᱟ ᱠᱚ ᱪᱟᱹᱞᱩ ᱟᱠᱟᱱᱟ, ᱵᱟᱯᱞᱟ ᱠᱚ ᱦᱩᱭᱩᱜ ᱠᱟᱱᱟ, ᱤᱱᱟᱹ ᱚᱠᱛᱚ ᱨᱮ ᱠᱩᱲᱤ ᱪᱟᱞᱟᱣ ᱠᱚᱜᱼᱟᱭ ᱠᱚᱲᱟ ᱟᱹᱛᱩ, ᱵᱟᱠᱷᱟᱡ ᱫᱚ ᱠᱚᱲᱟᱭ ᱪᱟᱞᱟᱣ ᱠᱚᱜᱼᱟᱭ ᱠᱩᱲᱤ ᱟᱹᱛᱩ᱾ ᱚᱸᱰᱮ ᱦᱟᱸᱜ ᱧᱮᱯᱮᱞ ᱦᱩᱭ ᱠᱚᱜᱼᱟ, ᱚᱸᱰᱮ ᱦᱟᱸᱜ ᱱᱟᱥᱮ ᱩᱰᱤᱡ ᱛᱤᱱᱟᱹᱜ ᱜᱟᱱ ᱪᱚᱝ ᱨᱚᱯᱚᱲ ᱦᱩᱭ ᱠᱚᱜᱼᱟ᱾ ᱚᱱᱠᱟ ᱜᱮ ᱵᱟᱯᱞᱟ ᱠᱚᱨᱮ, ᱫᱚᱝ ᱮᱱᱮᱡ ᱠᱚᱨᱮ ᱦᱟᱸᱜ ᱧᱮᱯᱮᱞ ᱠᱚᱨᱮ, ᱟᱨ ᱵᱟᱝ ᱞᱟᱜᱽᱬᱮ ᱟᱠᱷᱲᱟ ᱠᱚᱨᱮ ᱚᱱᱠᱟ ᱧᱮᱯᱮᱞ ᱧᱮᱯᱮᱞ ᱛᱮᱜᱮ ᱦᱟᱸᱜ ᱠᱤᱪᱷᱩ ᱫᱤᱱ ᱫᱚ ᱪᱟᱞᱟᱣ ᱟᱠᱟᱱᱟ, ᱢᱤᱫ ᱵᱟᱨ ᱯᱮ ᱥᱮᱨᱢᱟ ᱜᱟᱱ ᱫᱚ ᱪᱟᱞᱟᱣ ᱟᱠᱟᱱᱟ᱾ ᱤᱱᱠᱟᱹ ᱛᱮᱜᱮ ᱯᱷᱟᱭᱱᱟᱞ ᱫᱩᱞᱟᱹᱲ ᱦᱩᱭ ᱵᱟᱲᱟᱜ ᱛᱮᱫᱚ 5 ᱥᱮᱨᱢᱟ ᱦᱚᱸ ᱞᱟᱜᱟᱜ ᱜᱮᱭᱟ, ᱚᱠᱚᱭ ᱫᱚ 2 ᱥᱮᱨᱢᱟ ᱦᱚᱸ ᱞᱟᱜᱟᱣ ᱜᱮᱭᱟ, ᱚᱠᱚᱭ ᱫᱚ 3 ᱥᱮᱨᱢᱟ ᱦᱚᱸ ᱞᱟᱜᱟᱣ ᱜᱮᱭᱟ᱾ ᱢᱮᱱᱠᱷᱟᱱ ᱱᱟᱦᱟᱜ ᱞᱮᱠᱟ ᱫᱚ ᱟᱹᱰᱤ ᱥᱚᱨᱴᱠᱟᱴ ᱛᱮᱫᱚ ᱵᱟᱝ ᱦᱩᱭᱩᱜ ᱛᱟᱦᱮᱸᱫᱼᱟ, ᱟᱹᱰᱤ ᱵᱟᱹᱭ ᱵᱟᱹᱭ ᱛᱮ ᱦᱩᱭᱩᱜ ᱛᱟᱦᱮᱸᱫᱼᱟ ᱯᱟᱹᱦᱤᱞᱟᱜ ᱫᱩᱞᱟᱹᱲ ᱫᱚ᱾ ᱱᱚᱜᱼᱚᱭ ᱱᱚᱝᱠᱟ ᱰᱟᱭᱨᱮᱠᱴ ᱯᱷᱮᱥ ᱴᱩ ᱯᱷᱮᱥ ᱧᱮᱯᱮᱞ, ᱛᱤᱥ ᱪᱚᱝ ᱮᱢ ᱱᱮᱰᱟ ᱠᱟᱣᱫᱮᱭᱟ ᱚᱠᱟ ᱨᱮᱪᱚᱝ, ᱠᱩᱲᱤ ᱵᱟᱭ ᱥᱮᱴᱮᱨ ᱠᱚᱜᱼᱟᱭ, ᱠᱚᱲᱟ ᱮᱠᱞᱟᱭ ᱥᱮᱴᱮᱨ ᱠᱚᱜᱼᱟᱭ, ᱪᱮᱫ ᱦᱚᱸ ᱩᱯᱟᱹᱭ ᱵᱟᱹᱱᱩᱜᱼᱟ, ᱟᱹᱲᱤᱥ ᱠᱟᱛᱮ ᱨᱩᱣᱟᱹᱲ ᱦᱮᱡ ᱜᱮ ᱜᱟᱱᱚᱜᱼᱟ᱾ ᱪᱮᱫ ᱪᱚᱝ ᱯᱨᱚᱵᱞᱮᱢ ᱦᱩᱭ ᱠᱚᱜ ᱛᱟᱭᱟ, ᱵᱟᱢ ᱠᱩᱞᱤ ᱫᱟᱲᱮᱭᱟᱭᱟ, ᱚᱲᱟᱜ ᱮᱢ ᱥᱮᱱᱚᱜᱼᱟ ᱢᱟᱨᱡᱚᱢ, ᱵᱟᱝ ᱜᱟᱱᱚᱜᱼᱟ᱾ ᱟᱪᱪᱷᱟ, ᱡᱩᱫᱤ ᱫᱚᱥᱟᱨᱮᱢ ᱪᱟᱞᱟᱣ ᱟᱠᱟᱱᱟ, ᱫᱚᱥᱟᱨ ᱦᱚᱸ ᱵᱟᱭ ᱦᱮᱡ ᱠᱚᱜᱼᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱪᱮᱫ ᱦᱚᱸ ᱪᱤᱠᱟᱹ ᱨᱮᱱᱟᱜ ᱜᱮ ᱵᱟᱹᱱᱩᱜᱼᱟ᱾ ᱟᱪᱪᱷᱟ, ᱡᱩᱫᱤ ᱚᱱᱟ ᱠᱚ ᱠᱮᱥ ᱨᱮ ᱢᱤᱰᱤᱭᱮᱴᱚᱨ ᱚᱠᱚᱭ ᱦᱮᱱᱟᱭ, ᱛᱚᱵᱮ ᱫᱚ ᱦᱟᱸᱜ ᱢᱤᱰᱤᱭᱮᱴᱚᱨᱮᱢ ᱧᱟᱢ ᱠᱮᱫᱮᱭᱟ, ᱢᱤᱰᱤᱭᱮᱴᱚᱨ ᱦᱟᱛ ᱨᱮ ᱦᱟᱸᱜ ᱠᱷᱚᱵᱚᱨᱮᱢ ᱵᱷᱮᱡᱟ ᱠᱮᱫᱼᱟ, ᱱᱚᱝᱠᱟ ᱱᱚᱝᱠᱟ ᱠᱟᱛᱷᱟ, ᱦᱚᱞᱟᱧ ᱪᱟᱞᱟᱣ ᱞᱮᱱᱟ, ᱪᱮᱫᱟᱜ ᱵᱟᱢ ᱦᱮᱡ ᱞᱮᱱᱟ? ᱚᱱᱠᱟ ᱠᱟᱛᱮ ᱡᱟᱦᱟᱱᱟᱜ ᱜᱮ ᱦᱟᱸᱜ ᱠᱟᱛᱷᱟ ᱦᱟᱸᱜ ᱮᱯᱮᱢ ᱦᱩᱭᱩᱜᱼᱟ᱾ ᱢᱮᱱᱠᱷᱟᱱ ᱪᱮᱫ ᱦᱚᱸ ᱥᱚᱰᱚᱢ ᱫᱚ ᱦᱟᱸᱜ ᱵᱟᱭ ᱜᱟᱱᱚᱜᱼᱟ, ᱯᱩᱨᱟᱹ ᱵᱟᱹᱭ ᱵᱟᱹᱭ ᱛᱮᱜᱮ ᱫᱷᱤᱨ ᱫᱷᱤᱨ ᱛᱮ ᱥᱮᱱᱚᱜᱼᱟ ᱚᱱᱟ ᱫᱩᱞᱟᱹᱲ ᱫᱚ᱾ ᱛᱚ ᱡᱟᱦᱟᱸ ᱵᱟᱠᱚ ᱞᱟᱹᱭᱟ ᱢᱤᱫᱴᱟᱝ ᱠᱟᱛᱷᱟ ᱨᱮ, "ᱤᱱᱛᱮᱡᱟᱨ ᱠᱟ ᱯᱷᱚᱞ ᱢᱤᱴᱷᱟ ᱦᱳᱛᱟ ᱦᱮ", ᱦᱤᱱᱫᱤ ᱛᱮᱠᱚ ᱞᱟᱹᱭ ᱫᱚ, ᱢᱮᱱᱫᱚ ᱡᱩᱫᱤ ᱛᱟᱺᱜᱤ ᱛᱟᱺᱜᱤ ᱛᱮ ᱵᱟᱹᱭ ᱵᱟᱹᱭ ᱛᱮ ᱢᱤᱫᱴᱟᱝ ᱫᱩᱞᱟᱹᱲ ᱦᱩᱭᱩᱜ ᱠᱟᱱᱟ, ᱛᱚᱵᱮ ᱫᱚ ᱚᱱᱟ ᱫᱚ ᱞᱚᱝ ᱞᱟᱥᱴᱤᱝ ᱫᱩᱞᱟᱹᱲ, ᱯᱟᱹᱦᱤᱞᱟᱜ ᱥᱤᱥᱴᱮᱢ ᱡᱟᱦᱟᱸ ᱛᱟᱦᱮᱸ ᱠᱟᱱᱟ᱾ ᱟᱨ ᱥᱟᱹᱨᱤ ᱠᱟᱛᱷᱟ ᱜᱮ, ᱚᱱᱟ ᱠᱚᱫᱚ ᱞᱚᱝ ᱞᱟᱥᱴᱤᱝ ᱫᱩᱞᱟᱹᱲ ᱛᱟᱦᱮᱸ ᱠᱟᱱᱟ, ᱱᱤᱛᱟᱜ ᱞᱮᱠᱟ ᱫᱚ ᱥᱚᱨᱴᱠᱟᱴ ᱫᱚ ᱦᱟᱸᱜ ᱵᱟᱝᱟ᱾ ᱯᱩᱨᱟᱹ ᱵᱟᱹᱭ ᱵᱟᱹᱭ ᱛᱮ ᱫᱩᱞᱟᱹᱲ ᱦᱩᱭᱩᱜ ᱛᱟᱦᱮᱸᱜᱼᱟ, ᱢᱮᱱᱠᱷᱟᱱ ᱯᱩᱨᱟᱹ ᱢᱚᱡᱽᱵᱩᱛ ᱦᱩᱭᱩᱜ ᱛᱟᱦᱮᱸᱜᱼᱟ᱾ ᱡᱟᱦᱟᱸ ᱞᱮᱠᱟ ᱚᱲᱟᱜ ᱠᱚ ᱡᱩᱫᱤ ᱦᱟᱸᱜ ᱵᱚᱱ ᱵᱮᱱᱟᱣᱮᱫᱼᱟ, ᱯᱟᱠᱟ ᱚᱲᱟᱜ ᱠᱚ, ᱟᱞᱴᱨᱟᱴᱮᱠ ᱥᱤᱢᱮᱱᱴ ᱛᱮ ᱵᱮᱱᱟᱣ ᱛᱟᱵᱚᱱ ᱯᱮ, ᱡᱟᱦᱟᱸ ᱞᱮᱠᱟ ᱵᱟᱠᱚ ᱮᱰᱵᱷᱮᱴᱟᱭᱤᱡᱟ, ᱯᱩᱨᱟᱹ ᱞᱚᱝ ᱞᱟᱥᱴᱤᱝ, ᱢᱚᱡᱽᱵᱩᱛ᱾ ᱚᱱᱠᱟ ᱜᱮ ᱯᱟᱹᱦᱤᱞᱟᱜ ᱫᱩᱞᱟᱹᱲ ᱦᱚᱸ ᱢᱚᱡᱽᱵᱩᱛ ᱦᱩᱭᱩᱜ ᱛᱟᱦᱮᱸᱜᱼᱟ, ᱢᱮᱱᱠᱷᱟᱱ ᱵᱟᱹᱭ ᱵᱟᱹᱭ ᱛᱮ ᱦᱩᱭᱩᱜ ᱛᱟᱦᱮᱸᱜᱼᱟ᱾ ᱚᱱᱟ ᱠᱟᱛᱷᱟ ᱜᱮ᱾ ᱛᱚ ᱟᱹᱰᱤ ᱵᱟᱹᱭ ᱵᱟᱹᱭ ᱛᱮ ᱦᱩᱭᱩᱜ ᱛᱟᱦᱮᱸᱜᱼᱟ, ᱯᱟᱹᱦᱤᱞ ᱯᱷᱮᱥ ᱴᱩ ᱯᱷᱮᱥ ᱜᱮ ᱨᱚᱯᱚᱲ ᱦᱩᱭᱩᱜ ᱛᱟᱦᱮᱸᱜᱼᱟ᱾ ᱟᱨ ᱚᱱᱠᱟ ᱫᱩᱞᱟᱹᱲ ᱟᱹᱠᱤᱱ ᱵᱷᱤᱛᱤᱨ ᱨᱮ ᱦᱩᱭᱮᱱ ᱯᱚᱨᱮ, ᱛᱚ ᱵᱟᱯᱞᱟ ᱵᱟᱠᱷᱨᱟ ᱯᱨᱚᱥᱛᱟᱵ, ᱵᱟᱠᱷᱟᱡ ᱫᱚ ᱟᱺᱜᱤᱨ, ᱡᱟᱦᱟᱱᱟᱜ ᱜᱮ ᱦᱟᱱᱛᱮ ᱮᱴᱥᱮᱴᱨᱟ, ᱡᱟᱦᱟᱱᱟᱜ ᱜᱮ ᱦᱩᱭᱮᱱ, ᱢᱮᱱᱠᱷᱟᱱ ᱟᱹᱰᱤ ᱞᱚᱝ ᱴᱟᱭᱤᱢ ᱮ ᱦᱟᱛᱟᱣ ᱛᱟᱦᱮᱸᱜᱼᱟ, ᱯᱨᱚᱥᱮᱥᱤᱝ ᱠᱟᱹᱴᱤᱡ ᱥᱞᱳ ᱛᱟᱦᱮᱱ ᱛᱟᱦᱮᱸᱜᱼᱟ, ᱢᱮᱱᱠᱷᱟᱱ ᱫᱩᱞᱟᱹᱲ ᱫᱚ ᱠᱮᱴᱮᱡ ᱛᱟᱦᱮᱱ ᱛᱟᱦᱮᱸᱜᱼᱟ᱾ ᱩᱱᱠᱩ ᱠᱚᱜᱮ ᱱᱤᱛᱚᱜ ᱫᱷᱟᱹᱵᱤᱡ, ᱢᱟᱱᱮ ᱥᱚᱝᱥᱟᱨ ᱠᱟᱛᱮ ᱩᱱᱠᱩ ᱯᱟᱹᱦᱤᱞ ᱦᱚᱲ ᱜᱮ ᱱᱤᱛ ᱫᱷᱟᱹᱵᱤᱡ ᱥᱟᱶᱨᱮ ᱢᱤᱫ ᱨᱮ ᱢᱮᱱᱟᱜ ᱠᱚᱣᱟ᱾ ᱩᱱᱠᱩ ᱠᱚᱨᱮᱱ ᱦᱚᱯᱚᱱ ᱦᱚᱯᱚᱱ ᱮᱨᱟ ᱠᱚᱜᱮ ᱟᱵᱚ ᱠᱚᱫᱚ᱾ ᱟᱪᱪᱷᱟ, ᱱᱤᱛᱚᱜ ᱵᱟᱹᱭ ᱵᱟᱹᱭ ᱛᱮ ᱢᱚᱰᱟᱨᱱ ᱥᱮᱱ ᱵᱚᱱ ᱦᱤᱡᱩᱜᱼᱟ, ᱢᱮᱱᱫᱚ ᱱᱤᱛᱟᱜ ᱫᱩᱞᱟᱹᱲ, ᱱᱟᱦᱟᱜ ᱫᱩᱞᱟᱹᱲ ᱪᱮᱫ ᱰᱤᱯᱷᱟᱨᱮᱱᱴ ᱜᱮᱭᱟ ᱦᱟᱱᱟ ᱠᱷᱚᱡ, ᱯᱟᱹᱦᱤᱞ ᱠᱷᱚᱡ? ᱚᱱᱟ ᱠᱟᱹᱴᱤᱡ ᱵᱚᱱ ᱛᱚᱨᱡᱚᱢᱟ ᱧᱚᱜᱟ᱾ ᱟᱪᱪᱷᱟ, ᱱᱟᱦᱟᱜ ᱫᱩᱞᱟᱹᱲ, ᱯᱷᱳᱱ ᱥᱮᱴᱮᱨ ᱮᱱᱟ, ᱵᱟᱭᱤᱠ ᱥᱮᱴᱮᱨ ᱮᱱᱟ, ᱠᱟᱨ, ᱢᱚᱴᱚᱨ ᱜᱟᱹᱰᱤ, ᱵᱚᱥ, ᱴᱨᱟᱠ, ᱡᱷᱚᱛᱚᱱᱟᱜ ᱥᱮᱴᱮᱨ ᱮᱱᱟ᱾ ᱯᱷᱮᱥᱵᱩᱠ ᱠᱚ, ᱪᱮᱴᱤᱝ ᱵᱟᱠᱷᱨᱟ ᱥᱚᱯᱷᱴᱣᱮᱭᱟᱨ ᱡᱟᱦᱟᱸ ᱛᱤᱱᱟᱹᱜ, ᱦᱳᱣᱟᱴᱥᱚᱯ ᱠᱚ, ᱱᱚᱝᱠᱟᱱᱟᱜ ᱦᱚᱸ ᱡᱷᱚᱛᱚ ᱥᱮᱴᱮᱨ ᱮᱱᱟ᱾ ᱱᱮᱛᱟᱨ ᱢᱟ ᱤᱭᱩᱴᱩᱵᱽ ᱠᱚᱛᱮ ᱦᱚᱸᱠᱚ ᱪᱮᱴᱤᱝᱮᱜᱼᱟ, ᱚᱱᱟ ᱠᱚᱢᱮᱱᱴ ᱥᱮᱠᱥᱚᱱ ᱨᱮᱠᱚ ᱪᱮᱴᱤᱝᱟ᱾ ᱟᱥᱪᱚᱨᱡᱚ ᱵᱩᱡᱷᱟᱹᱜᱼᱟ᱾ ᱟᱪᱪᱷᱟ, ᱡᱟᱦᱟᱸ ᱠᱟᱱ ᱜᱮ ᱚᱱᱟ ᱠᱟᱛᱷᱟ ᱫᱚ, ᱱᱤᱛᱟᱜ ᱥᱤᱪᱩᱭᱮᱥᱚᱱ ᱦᱩᱭᱩᱜ ᱠᱟᱱᱟ, ᱱᱤᱛ ᱡᱩᱫᱤ ᱢᱤᱫ ᱦᱚᱲ ᱨᱚᱯᱚᱲ ᱥᱟᱱᱟᱭᱮ ᱠᱟᱱᱟ ᱢᱤᱫᱴᱟᱝ ᱠᱩᱲᱤ ᱥᱟᱞᱟᱜ, ᱢᱤᱫᱴᱟᱝ ᱢᱮᱞᱟᱭ ᱪᱟᱞᱟᱣ ᱟᱠᱟᱱᱟ, ᱚᱱᱟ ᱢᱮᱞᱟ ᱨᱮ ᱧᱮᱞ ᱠᱮᱫᱮᱭᱟᱭ ᱢᱤᱫᱴᱟᱝ ᱠᱩᱲᱤ, ᱠᱩᱥᱤᱭᱟᱫᱮᱭᱟᱭ, ᱥᱟᱸᱜᱮ ᱥᱟᱸᱜᱮ ᱨᱚᱯᱚᱲ ᱱᱟᱭ, ᱯᱷᱳᱱ ᱱᱚᱢᱵᱚᱨᱮ ᱠᱚᱭ ᱛᱟᱨᱟ ᱠᱮᱫᱮᱭᱟ᱾ 10 ᱞᱳᱠ ᱠᱩᱲᱤ ᱡᱩᱫᱤ ᱯᱷᱳᱱ ᱱᱚᱢᱵᱚᱨᱮᱢ ᱠᱚᱭ ᱠᱚᱣᱟ, ᱯᱮ ᱦᱚᱲ ᱵᱟᱠᱷᱟᱡ ᱯᱩᱱ ᱦᱚᱲ ᱜᱮᱠᱚ ᱢᱟᱱᱟ, ᱟᱨ ᱛᱩᱨᱩᱭ ᱞᱳᱠ ᱫᱚ ᱟᱹᱰᱤ ᱨᱟᱹᱥᱠᱟᱹ ᱨᱟᱹᱥᱠᱟᱹ ᱛᱮ ᱞᱟᱸᱫᱟ ᱞᱟᱸᱫᱟ ᱛᱮᱠᱚ ᱮᱢᱚᱜᱼᱟ᱾ ᱪᱮᱫᱟᱜ ᱥᱮ ᱱᱤᱛ ᱨᱮᱱ ᱠᱩᱲᱤ ᱠᱚᱣᱟᱜ ᱢᱟᱭᱤᱱᱰ ᱨᱮᱫᱚ ᱢᱟᱱᱮ ᱥᱤᱥᱴᱮᱢ ᱜᱮ ᱱᱚᱝᱠᱟᱱᱟ᱾ ᱠᱚᱲᱟ ᱦᱚᱸ ᱡᱩᱫᱤ, ᱠᱚᱲᱟ ᱠᱚᱫᱚ ᱢᱳᱵᱟᱭᱤᱞ ᱱᱚᱢᱵᱚᱨ ᱠᱚ ᱮᱢ ᱵᱟᱠᱷᱨᱟ ᱯᱩᱨᱟᱹ ᱥᱟᱨᱟ ᱜᱷᱟᱹᱲᱤ ᱜᱮ ᱨᱮᱰᱤ ᱨᱮᱠᱚ ᱛᱟᱦᱮᱱᱟ᱾ ᱚᱱᱟ ᱠᱷᱟᱹᱛᱤᱨ ᱜᱮ ᱢᱮᱞᱟᱭᱮᱱ ᱟᱨ ᱵᱟᱝ ᱮᱱᱮᱡ ᱟᱠᱷᱲᱟ ᱦᱩᱭᱮᱱ, ᱡᱩᱫᱤ 10ᱴᱤ ᱠᱩᱲᱤ ᱵᱚᱱ ᱠᱟᱞᱮᱠᱥᱚᱱ ᱠᱚᱣᱟ, ᱤᱱᱟᱹ ᱛᱟᱭᱚᱢ ᱡᱩᱫᱤ 10 ᱞᱳᱠ ᱡᱟᱠ ᱤᱧ ᱱᱚᱢᱵᱚᱨᱤᱧ ᱮᱢᱟ ᱠᱚᱣᱟ, ᱯᱮ ᱯᱩᱱ ᱦᱚᱲ ᱠᱚ ᱢᱟᱱᱟᱭᱟ, ᱢᱮᱱᱠᱷᱟᱱ ᱟᱨ ᱛᱩᱨᱩᱭ ᱞᱳᱠ ᱫᱚ ᱱᱤᱦᱟᱹᱛᱤ ᱠᱚ ᱥᱟᱵ ᱜᱮᱭᱟ᱾ ᱚᱱᱟ ᱛᱩᱨᱩᱭ ᱞᱳᱠ ᱵᱷᱤᱛᱤᱨ ᱠᱷᱚᱡ ᱦᱚᱸ ᱯᱮ ᱦᱚᱲ ᱜᱟᱱ ᱫᱚ ᱱᱤᱦᱟᱹᱛᱤ ᱠᱚ ᱯᱷᱳᱱ ᱜᱮᱭᱟ, ᱟᱨ ᱯᱮ ᱦᱚᱲ ᱜᱟᱱ ᱫᱚ ᱵᱟᱠᱚ ᱯᱷᱳᱱᱟ᱾ ᱱᱚᱣᱟ ᱠᱷᱟᱹᱛᱤᱨ ᱟᱠᱚᱨᱮᱱ ᱵᱚᱭᱯᱷᱨᱮᱱᱰ ᱠᱚᱠᱚ ᱛᱟᱦᱮᱸ ᱠᱚᱜᱼᱟ, ᱠᱟᱹᱴᱤᱡ ᱠᱚ ᱨᱮᱥᱴᱨᱤᱠᱥᱚᱱ ᱵᱷᱤᱛᱤᱨ ᱨᱮᱠᱚ ᱫᱚᱦᱚ ᱠᱟᱠᱚᱣᱟ᱾ ᱟᱨ ᱱᱟᱹᱠᱩ ᱯᱮ ᱦᱚᱲ ᱨᱮᱱ ᱡᱟᱦᱟᱸᱭ ᱠᱚ ᱯᱷᱳᱱᱟ, ᱩᱱᱠᱩ ᱨᱮᱱ ᱦᱚᱸ ᱢᱮᱱᱟᱜ ᱠᱚᱣᱟ, ᱢᱮᱱᱠᱷᱟᱱ ᱩᱱᱟᱹᱜ ᱨᱮᱥᱴᱨᱤᱠᱥᱚᱱ ᱫᱚ ᱵᱟᱝᱟ᱾ ᱟᱨ ᱢᱤᱫ ᱦᱚᱲ ᱜᱟᱱ ᱚᱸᱰᱮ ᱠᱷᱚᱡ ᱵᱟᱫᱮ ᱛᱟᱦᱮᱸ ᱠᱚᱜᱼᱟᱭ, ᱡᱟᱦᱟᱸᱭ ᱨᱮᱱ ᱵᱚᱭᱯᱷᱨᱮᱱᱰ ᱛᱟᱱᱟᱜ ᱵᱟᱠᱚ ᱛᱟᱦᱮᱱᱟ᱾ ᱛᱚ ᱱᱤᱛᱟᱜ ᱥᱤᱥᱴᱮᱢ ᱫᱚ ᱱᱚᱝᱠᱟ᱾ ᱱᱤᱛᱟᱜ ᱫᱩᱞᱟᱹᱲ ᱫᱚ ᱚᱱᱮ ᱡᱮ ᱱᱚᱢᱵᱚᱨᱮ ᱮᱢᱟ ᱫᱮᱭᱟᱭ ᱢᱮᱞᱟ ᱨᱮ ᱵᱟᱠᱷᱟᱡ ᱫᱚ ᱮᱱᱮᱡ ᱟᱠᱷᱲᱟ ᱨᱮ, ᱚᱸᱰᱮ ᱜᱮ ᱦᱟᱸᱜ ᱮ ᱰᱟᱭᱮᱞ ᱛᱟᱨᱟᱭᱮᱫᱼᱟᱭ ᱥᱟᱸᱜᱮ ᱥᱟᱸᱜᱮ᱾ ᱢᱤᱫ ᱫᱷᱟᱣ ᱫᱚ ᱦᱟᱸᱜ ᱯᱟᱞᱮ ᱨᱚᱝ ᱱᱚᱢᱵᱚᱨ ᱠᱟᱱᱟ, ᱯᱟᱞᱮ ᱪᱚᱝ ᱵᱷᱩᱞ ᱱᱚᱢᱵᱚᱨᱮ ᱮᱢᱟ ᱫᱮᱭᱟᱭ᱾ ᱤᱱᱟᱹ ᱛᱟᱭᱚᱢ ᱚᱸᱰᱮ ᱠᱷᱚᱡ ᱱᱟᱥᱮᱱᱟᱜ 5 ᱢᱤᱱᱤᱴ ᱜᱟᱱ ᱛᱟᱭᱚᱢ ᱟᱨ ᱢᱤᱫ ᱫᱷᱟᱣ ᱮ ᱯᱷᱳᱱᱮᱫᱼᱟᱭ, ᱡᱩᱫᱤ ᱦᱟᱸᱜ ᱚᱲᱟᱜ ᱮ ᱦᱤᱡᱩᱜ ᱠᱟᱱᱟ᱾ ᱚᱸᱰᱮ ᱯᱷᱳᱱ ᱠᱟᱛᱮ ᱮ ᱠᱩᱞᱤᱭᱮ ᱠᱟᱱᱟᱭ, "ᱟᱪᱪᱷᱟ, ᱮᱱᱮᱡ ᱠᱚᱯᱮ ᱪᱟᱵᱟ ᱠᱮᱜᱼᱟ ᱥᱮ ᱱᱤᱛᱚᱜ ᱫᱚ ᱚᱲᱟᱜ ᱯᱮ ᱥᱮᱱᱚᱜ ᱠᱟᱱᱟ ᱥᱮ ᱛᱤᱨᱮ ᱯᱮ ᱥᱮᱱᱚᱜᱼᱟ?" ᱮᱢᱟᱱ ᱛᱮᱢᱟᱱ ᱠᱟᱛᱷᱟ᱾ ᱚᱸᱰᱮ ᱠᱷᱚᱡ ᱠᱤᱪᱷᱤ ᱜᱷᱟᱹᱲᱤᱡ ᱪᱟᱞᱟᱣᱮᱱ ᱯᱚᱨᱮ ᱚᱲᱟᱜ ᱥᱮᱴᱮᱨᱚᱜ ᱛᱮᱫᱚ ᱟᱫᱷᱟ ᱠᱟᱛᱷᱟ ᱫᱚᱭ ᱞᱟᱹᱭ ᱦᱩᱭ ᱠᱟᱣᱫᱮᱭᱟᱭ᱾ ᱟᱨ ᱱᱚᱝᱠᱟ ᱦᱚᱸ ᱦᱩᱭᱩᱜᱼᱟ, ᱤᱱ ᱦᱤᱞᱳᱜ ᱜᱮ ᱯᱨᱚᱯᱳᱡᱽ ᱛᱟᱨᱟᱭᱟᱭ, "ᱟᱢ ᱮᱱᱮᱡ ᱟᱠᱷᱲᱟ ᱨᱮ ᱧᱮᱞ ᱠᱟᱛᱮ ᱠᱩᱥᱤᱧ ᱧᱮᱞ ᱠᱮᱫ ᱢᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱹᱰᱤ ᱪᱚᱨᱚᱠ ᱜᱤᱧ ᱧᱮᱞ ᱠᱟᱜ ᱢᱮᱭᱟ, ᱚᱱᱟ ᱠᱷᱟᱹᱛᱤᱨ ᱤᱧ ᱯᱟᱥᱴᱟ ᱛᱮ ᱟᱢ ᱫᱚ I love you", ᱚᱱᱠᱟᱭ ᱢᱮᱱ ᱩᱛᱟᱹᱨᱟᱭᱟ᱾ ᱱᱟᱦᱟᱜ ᱠᱚᱲᱟ ᱠᱚᱫᱚ ᱵᱟᱠᱚ ᱞᱮᱴᱮᱜᱼᱟ, ᱟᱹᱰᱤ ᱞᱚᱜᱚᱱ ᱠᱚ ᱢᱮᱛᱟ ᱠᱚ ᱠᱟᱱᱟ, ᱟᱨ ᱜᱟᱯᱟ ᱢᱮᱭᱟᱝ ᱵᱟᱨᱥᱤᱧ ᱯᱮ ᱢᱟᱦᱟ ᱵᱷᱤᱛᱤᱨ ᱨᱮᱜᱮ ᱤᱴᱤᱝ ᱥᱤᱴᱤᱝ ᱪᱮᱫ ᱠᱚᱪᱚᱝ ᱦᱩᱭᱩᱜ ᱠᱟᱱᱟ, ᱧᱮᱯᱮᱞ ᱠᱚᱦᱚᱸ ᱦᱩᱭᱩᱜ ᱠᱟᱱᱟ, ᱡᱚᱛᱚᱱᱟᱜ ᱜᱮ ᱦᱩᱭᱩᱜ ᱠᱟᱱᱟ᱾ ᱢᱟᱱᱮ ᱱᱤᱛᱟᱜ ᱟᱹᱰᱤ ᱥᱚᱨᱴᱠᱟᱴ ᱵᱷᱤᱛᱤᱨ ᱨᱮ, ᱟᱹᱰᱤ ᱠᱚᱢ ᱴᱟᱭᱤᱢ ᱵᱷᱤᱛᱤᱨ ᱨᱮ ᱯᱨᱚᱥᱮᱥᱤᱝ ᱦᱩᱭᱱᱟ᱾ ᱠᱟᱨᱚᱱ ᱦᱩᱭᱩᱜ ᱠᱟᱱᱟ ᱢᱳᱵᱟᱭᱤᱞ ᱦᱮᱱᱟᱜᱼᱟ, ᱟᱨ ᱵᱟᱠᱷᱟᱡ ᱡᱩᱫᱤ ᱦᱚᱸ ᱵᱤᱡᱤ ᱠᱚ ᱛᱟᱦᱮᱱᱟ, ᱢᱳᱵᱟᱭᱤᱞ ᱵᱟᱝ ᱜᱟᱱᱚᱜ ᱠᱟᱱᱟ, ᱚᱲᱟᱜ ᱠᱚᱨᱮ ᱡᱩᱫᱤ ᱵᱚᱛᱚᱨ ᱠᱚ ᱦᱮᱱᱟᱜᱼᱟ, ᱛᱚᱵᱮ ᱫᱚ ᱪᱟᱴᱤᱝ ᱛᱮᱦᱚᱸ ᱥᱩᱵᱤᱫᱷᱟᱜ ᱠᱟᱱ ᱜᱮᱭᱟ, ᱪᱟᱴᱤᱝ ᱠᱚᱛᱮ ᱦᱚᱸ ᱜᱟᱱᱚᱜ ᱠᱟᱱ ᱜᱮᱭᱟ᱾ ᱛᱚ ᱱᱚᱝᱠᱟ ᱟᱹᱰᱤ ᱥᱚᱨᱴᱠᱟᱴ ᱛᱮ ᱦᱩᱭᱩᱜ ᱠᱟᱱᱟ, ᱠᱚᱢ ᱴᱟᱭᱤᱢ ᱵᱷᱤᱛᱤᱨ ᱨᱮ ᱦᱩᱭᱩᱜ ᱠᱟᱱᱟ, ᱢᱮᱱᱠᱷᱟᱱ ᱫᱩᱞᱟᱹᱲ ᱦᱚᱸ ᱞᱟᱥᱴᱤᱝ ᱫᱚ ᱠᱚᱢ ᱴᱟᱭᱤᱢ ᱵᱷᱤᱛᱤᱨ ᱨᱮ, ᱢᱟᱱᱮ ᱚᱱᱟ ᱨᱮᱱᱟᱜ ᱞᱟᱥᱴᱤᱝ ᱡᱟᱦᱟᱸ ᱞᱟᱭᱤᱯᱷ ᱴᱟᱭᱤᱢ ᱟᱹᱰᱤ ᱠᱚᱢ ᱫᱤᱱ᱾ ᱚᱠᱟ ᱞᱮᱠᱟ? ᱛᱮᱦᱮᱧ ᱫᱩᱞᱟᱹᱲ ᱮᱛᱚᱦᱚᱵ ᱮᱱᱟ, ᱥᱤᱨᱤᱭᱟᱥ ᱮᱱᱟ, 3-4 ᱫᱤᱱ ᱵᱷᱤᱛᱤᱨ ᱨᱮ, 5 ᱫᱤᱱ 7 ᱫᱤᱱ, ᱢᱤᱫ ᱪᱟᱸᱫᱚ ᱵᱷᱤᱛᱤᱨ ᱨᱮᱜᱮ ᱪᱮᱫ ᱪᱚᱝ ᱱᱚᱝᱠᱟ ᱤᱥᱩ ᱦᱤᱡᱩᱜᱼᱟ, ᱟᱹᱵᱤᱱ ᱵᱷᱤᱛᱤᱨ ᱨᱮ ᱛᱟᱯᱟᱢ ᱠᱷᱟᱹᱯᱟᱹᱨᱤ ᱦᱩᱭᱩᱜᱼᱟ ᱟᱨ ᱵᱨᱮᱠᱚᱯ ᱦᱚᱸ ᱦᱩᱭ ᱫᱟᱲᱮᱭᱟᱜᱼᱟ᱾ ᱱᱚᱝᱠᱟ ᱵᱨᱮᱠᱚᱯ ᱜᱮ ᱥᱟᱨᱟ ᱡᱤᱵᱚᱱ ᱟᱹᱵᱤᱱ ᱵᱷᱤᱛᱤᱨ ᱨᱮ ᱵᱟᱹᱵᱤᱱ ᱨᱚᱯᱚᱲᱟ᱾ ᱟᱨ ᱵᱟᱠᱷᱟᱡ ᱫᱚ ᱠᱩᱲᱤ ᱦᱟᱸᱜ ᱚᱠᱚᱭ ᱴᱷᱮᱱ ᱪᱚᱝ ᱮ ᱡᱟᱶᱟᱭᱚᱜ ᱠᱟᱱᱟᱭ ᱟᱸᱜᱤᱨ ᱠᱟᱛᱮ, ᱵᱟᱠᱷᱟᱡ ᱠᱚᱲᱟ ᱦᱚᱸ ᱚᱠᱚᱭ ᱪᱚᱝ ᱮ ᱠᱩᱲᱤ ᱟᱹᱜᱩ ᱡᱚᱝᱟᱜ ᱠᱟᱱᱟᱭ ᱵᱟᱹᱦᱩ ᱠᱟᱛᱮ, ᱦᱟᱹᱱᱤ ᱮᱠᱞᱟ ᱱᱟᱹᱭ ᱮᱠᱞᱟ, ᱱᱚᱜᱼᱚᱭ ᱱᱚᱝᱠᱟ ᱥᱤᱥᱴᱮᱢ᱾ ᱟᱫᱷᱟ ᱫᱚ ᱦᱚᱛᱟᱥᱤᱭᱟ ᱯᱨᱮᱢᱤ ᱠᱚᱠᱚ ᱛᱟᱦᱮᱱ ᱠᱟᱱᱟ ᱟᱛᱨᱟ ᱨᱮᱜᱮ, ᱚᱠᱚᱭ ᱠᱚᱫᱚ ᱠᱚ ᱥᱩᱭᱥᱟᱭᱤᱰᱮᱜᱼᱟ, ᱚᱠᱚᱭ ᱠᱚᱫᱚ ᱵᱟᱧᱪᱟᱣ ᱠᱟᱛᱮᱫ ᱜᱮᱠᱚ ᱛᱟᱦᱮᱱ ᱠᱟᱱᱟ ᱢᱟᱭᱤᱱᱰ ᱢᱮᱠᱚᱯ ᱠᱟᱛᱮᱫ᱾ ᱱᱤᱛᱟᱜ ᱥᱤᱪᱩᱭᱮᱥᱚᱱ ᱫᱚ ᱱᱚᱝᱠᱟ, ᱢᱟᱱᱮ ᱟᱹᱰᱤ ᱜᱟᱱ ᱵᱚᱱ ᱰᱮᱵᱷᱞᱚᱯ ᱠᱮᱜᱼᱟ, ᱢᱮᱱᱠᱷᱟᱱ ᱫᱩᱞᱟᱹᱲ ᱨᱮᱫᱚ ᱵᱟᱵᱚᱱ ᱰᱮᱵᱷᱞᱚᱯᱼᱟ᱾ ᱫᱩᱞᱟᱹᱲ ᱨᱮᱫᱚ ᱯᱩᱨᱟᱹ ᱟᱨᱦᱚᱸ ᱯᱟᱹᱪᱷᱞᱟᱹ ᱥᱮᱱ ᱜᱮ, ᱢᱟᱱᱮ ᱠᱷᱟᱨᱟᱯ ᱤᱫᱤᱜ ᱠᱟᱱᱟ᱾ ᱫᱩᱞᱟᱹᱲ ᱨᱮᱱᱟᱜ ᱥᱤᱥᱴᱮᱢ ᱡᱟᱦᱟᱸ ᱛᱟᱦᱮᱸ ᱠᱟᱱᱟ, ᱚᱱᱠᱟ ᱫᱚ ᱟᱫᱚ ᱱᱤᱛᱚᱜ ᱫᱚ ᱵᱟᱹᱱᱩᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱫᱚ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ ᱛᱤᱧ, ᱡᱩᱜᱽ ᱵᱚᱫᱚᱞᱚᱜ ᱠᱟᱱᱟ, ᱟᱹᱰᱤ ᱜᱟᱱ ᱦᱚᱲ ᱵᱚᱱ ᱞᱟᱹᱭᱮᱜᱼᱟ, ᱢᱟᱹᱱᱢᱤ ᱠᱚᱵᱚᱱ ᱵᱚᱫᱚᱞᱚᱜ ᱠᱟᱱᱟ, ᱟᱹᱰᱤ ᱜᱟᱱ ᱦᱚᱲ ᱵᱚᱱ ᱞᱟᱹᱭᱮᱜᱼᱟ, ᱢᱮᱱᱠᱷᱟᱱ ᱮᱠᱪᱩᱭᱮᱞᱤ ᱵᱷᱟᱹᱜᱤ ᱴᱷᱤᱠ ᱡᱩᱫᱤ ᱵᱚᱱ ᱩᱭᱦᱟᱹᱨᱟ, ᱡᱩᱜᱽ ᱠᱚᱫᱚ ᱤᱱᱠᱟᱹᱱ ᱜᱮᱭᱟ, ᱪᱮᱫ ᱦᱚᱸ ᱵᱟᱝ᱾ ᱚᱠᱟᱨᱮ 25 ᱵᱚᱨᱥᱚ, 50 ᱵᱚᱨᱥᱚ ᱢᱟᱲᱟᱝ ᱨᱮ ᱡᱟᱦᱟᱸ ᱨᱮ ᱚᱠᱟ ᱫᱟᱨᱮ ᱛᱟᱦᱮᱸ ᱠᱟᱱᱟ, ᱚᱸᱰᱮ ᱜᱮ ᱦᱮᱱᱟᱜᱼᱟ᱾ ᱪᱮᱫ ᱦᱚᱸ ᱡᱩᱜᱽ ᱯᱷᱩᱜᱽ ᱵᱟᱝ ᱵᱚᱫᱚᱞ ᱟᱠᱟᱱᱟ᱾ ᱱᱚᱜᱼᱚᱭ ᱠᱷᱟᱹᱞᱤ ᱡᱤᱱᱤᱥ ᱯᱚᱛᱚᱨ ᱰᱮᱵᱷᱞᱚᱯ, ᱢᱟᱱᱮ ᱟᱹᱰᱤ ᱜᱟᱱ ᱥᱟᱭᱮᱱᱴᱤᱥᱴ ᱠᱚᱠᱚ ᱩᱰᱩᱠᱚᱜ ᱠᱟᱱᱟ ᱥᱮ, ᱚᱱᱟ ᱠᱚ ᱰᱮᱵᱷᱞᱚᱯ ᱠᱷᱟᱹᱛᱤᱨ ᱜᱮ ᱚᱱᱟ ᱡᱩᱜᱽ ᱫᱚᱵᱚᱱ ᱞᱟᱹᱭᱮᱜᱼᱟ, ᱡᱩᱜᱽ ᱵᱚᱫᱚᱞ ᱤᱫᱤᱜ ᱠᱟᱱᱟ᱾ ᱡᱩᱜᱽ ᱠᱚᱫᱚ ᱤᱱᱠᱟᱹᱱ ᱜᱮᱭᱟ, ᱠᱷᱟᱹᱞᱤ ᱚᱱᱟ ᱰᱮᱵᱷᱞᱚᱯᱢᱮᱱᱴ ᱦᱩᱭᱩᱜ ᱠᱟᱱ ᱠᱷᱟᱹᱛᱤᱨ ᱚᱱᱠᱟ ᱵᱚᱱ ᱞᱟᱹᱭᱮᱜᱼᱟ᱾ ᱢᱟᱹᱱᱢᱤᱭᱟᱜ ᱢᱮᱱᱠᱷᱟᱱ ᱪᱤᱱᱛᱟᱹ ᱫᱷᱟᱨᱟ, ᱡᱟᱦᱟᱸ ᱩᱭᱦᱟᱹᱨ ᱵᱷᱟᱵᱽᱱᱟ ᱫᱚ ᱱᱤᱦᱟᱹᱛᱤ ᱵᱚᱫᱚᱞᱚᱜ ᱠᱟᱱᱟ᱾ ᱱᱚᱣᱟ ᱫᱚ ᱯᱩᱨᱟᱹ ᱜᱮᱨᱮᱱᱴᱤ᱾ ᱚᱱᱟ ᱩᱭᱦᱟᱹᱨ ᱵᱷᱟᱵᱽᱱᱟ ᱵᱚᱫᱚᱞᱚᱜ ᱠᱟᱱ ᱠᱷᱟᱹᱛᱤᱨ ᱛᱮ ᱱᱤᱛᱟᱜ ᱥᱳᱥᱟᱭᱴᱤ ᱨᱮ, ᱱᱤᱛᱟᱜ ᱥᱚᱢᱟᱡᱽ ᱨᱮᱫᱚ ᱡᱷᱚᱛᱚ ᱦᱚᱲ ᱜᱮ ᱵᱤᱡᱤ ᱨᱮ ᱢᱮᱱᱟᱜ ᱵᱚᱱᱟ᱾ ᱵᱚᱭᱦᱟ ᱢᱤᱥᱨᱟ ᱥᱟᱞᱟᱜ ᱵᱟᱭ ᱨᱚᱯᱚᱲ ᱫᱟᱲᱮᱭᱟᱜᱼᱟ, ᱵᱚᱭᱦᱟ ᱵᱚᱭᱦᱟ ᱵᱟᱠᱚ ᱨᱚᱯᱚᱲ ᱫᱟᱲᱮᱭᱟᱜ ᱠᱟᱱᱟ᱾ ᱡᱷᱚᱛᱚ ᱦᱚᱲ ᱜᱮ ᱢᱳᱵᱟᱭᱤᱞ, ᱚᱠᱚᱭ ᱫᱚ ᱜᱮᱢ ᱠᱷᱮᱞ ᱨᱮ ᱵᱮᱥᱛᱚ, ᱚᱠᱚᱭ ᱫᱚ ᱪᱟᱴᱤᱝ ᱨᱮ ᱵᱮᱥᱛᱚ, ᱚᱠᱚᱭ ᱫᱚ ᱤᱭᱩᱴᱩᱵᱽ ᱵᱷᱤᱰᱤᱭᱳ ᱧᱮᱞ ᱨᱮ ᱵᱮᱥᱛᱚ᱾ ᱟᱠᱚ ᱟᱠᱚ ᱵᱷᱤᱛᱤᱨ ᱨᱮ ᱵᱟᱠᱚ ᱨᱚᱯᱚᱲ ᱫᱟᱲᱮᱭᱟᱜ ᱠᱟᱱᱟ᱾ ᱡᱟᱦᱟᱸ ᱵᱷᱤᱛᱤᱨ ᱨᱮ ᱟᱵᱚ ᱯᱷᱮᱢᱮᱞᱤ ᱵᱷᱤᱛᱤᱨ ᱨᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱦᱚᱸ ᱩᱭᱤᱠᱚᱜ ᱠᱟᱱᱟ ᱱᱤᱛᱟᱜ ᱡᱟᱢᱟᱱᱟ ᱨᱮᱫᱚ᱾ ᱱᱚᱣᱟ ᱠᱷᱟᱹᱛᱤᱨ ᱩᱭᱤᱠᱚᱜ ᱠᱟᱱᱟ, ᱟᱵᱚ ᱡᱷᱚᱛᱚ ᱦᱚᱲ ᱜᱮ ᱵᱤᱡᱤ᱾ ᱵᱤᱡᱤ ᱛᱟᱦᱮᱱ ᱫᱚ ᱵᱟᱝ ᱠᱷᱟᱨᱟᱯᱟ, ᱢᱮᱱᱠᱷᱟᱱ ᱟᱭᱳ ᱵᱟᱵᱟ ᱥᱟᱞᱟᱜ ᱱᱟᱥᱮᱱᱟᱜ ᱨᱚᱯᱚᱲ ᱛᱟᱞᱟᱨᱮ, ᱵᱚᱭᱦᱟ ᱢᱤᱥᱨᱟ ᱥᱟᱞᱟᱜ ᱛᱟᱞᱟᱨᱮ ᱛᱟᱞᱟᱨᱮ ᱨᱚᱯᱚᱲ, ᱯᱷᱮᱢᱤᱞᱤ ᱢᱮᱢᱵᱚᱨ ᱥᱟᱞᱟᱜ, ᱜᱟᱛᱮ ᱠᱚ ᱥᱟᱞᱟᱜ ᱛᱟᱞᱟᱨᱮ ᱛᱟᱞᱟᱨᱮ ᱨᱚᱯᱚᱲ, ᱤᱱᱟᱹ ᱠᱷᱟᱱ ᱫᱚ ᱪᱮᱫ ᱪᱤᱠᱟᱹᱜᱼᱟ? ᱡᱟᱦᱟᱸ ᱛᱤᱥ ᱠᱚᱨᱮ ᱱᱚᱝᱠᱟ ᱡᱩᱫᱤ ᱵᱚᱱ ᱨᱚᱯᱚᱲ ᱵᱟᱲᱟᱜᱼᱟ ᱟᱨ ᱯᱟᱨᱟᱵᱽ ᱯᱩᱱᱟᱹᱭ ᱠᱚᱨᱮ ᱫᱚ ᱢᱤᱫ ᱴᱷᱮᱡ ᱥᱮᱴᱮᱨ ᱠᱟᱛᱮᱫ ᱡᱚᱢ ᱧᱩ ᱠᱟᱹᱢᱤ ᱠᱚᱫᱚ ᱵᱚᱱ ᱠᱚᱨᱟᱣ ᱠᱷᱟᱱ, ᱛᱚᱵᱮ ᱟᱵᱚ ᱵᱷᱤᱛᱤᱨ ᱨᱮ ᱥᱟᱹᱜᱟᱹᱭ ᱦᱚᱸ ᱵᱟᱧᱪᱟᱣ ᱛᱟᱦᱮᱱᱟ᱾ ᱚᱱᱟ ᱥᱟᱞᱟᱜ ᱛᱮ ᱟᱵᱚ ᱡᱟᱦᱟᱸ ᱟᱵᱚᱣᱟᱜ ᱱᱚᱣᱟ ᱡᱟᱢᱟᱱᱟ ᱦᱚᱸ ᱟᱵᱚ ᱵᱟᱭ ᱫᱳᱥ ᱫᱟᱲᱮᱭᱟᱵᱚᱱᱟᱭ ᱡᱮ ᱟᱢ ᱫᱚᱢ ᱵᱚᱫᱚᱞᱮᱱᱟ ᱢᱮᱱᱛᱮ᱾ ᱡᱩᱜᱽ ᱥᱟᱞᱟᱜ ᱵᱚᱱ ᱛᱟᱲᱟᱢᱟ, ᱡᱮ ᱢᱳᱵᱟᱭᱤᱞ ᱦᱚᱸᱵᱚᱱ ᱤᱭᱩᱡᱟ, ᱤᱭᱩᱴᱩᱵᱽ ᱦᱚᱸᱵᱚᱱ ᱪᱟᱹᱞᱩᱭᱟ, ᱵᱤᱡᱤ ᱦᱚᱸᱵᱚᱱ ᱛᱟᱦᱮᱱᱟ, ᱜᱮᱢ ᱦᱚᱸᱵᱚᱱ ᱠᱷᱮᱞᱟ, ᱢᱮᱱᱠᱷᱟᱱ ᱯᱷᱮᱢᱤᱞᱤ ᱦᱚᱲ ᱫᱚ ᱴᱟᱭᱤᱢ ᱫᱚᱵᱚᱱ ᱮᱢᱟ ᱠᱚᱣᱟ᱾ ᱤᱱᱟᱹ ᱠᱷᱟᱱ ᱫᱚ ᱟᱵᱚ ᱵᱷᱤᱛᱤᱨ ᱨᱮ ᱡᱟᱦᱟᱸ ᱥᱩᱞᱩᱠ ᱥᱟᱹᱜᱟᱹᱭ ᱦᱮᱱᱟᱜᱼᱟ, ᱟᱵᱚ ᱥᱚᱝᱥᱟᱨ ᱵᱷᱤᱛᱤᱨ ᱨᱮ, ᱟᱵᱚ ᱯᱷᱮᱢᱤᱞᱤ ᱦᱚᱲ ᱵᱷᱤᱛᱤᱨ ᱨᱮ, ᱚᱱᱟ ᱫᱚ ᱤᱱᱠᱟᱹ ᱜᱮ ᱛᱟᱦᱮᱱᱟ᱾ ᱛᱚ ᱛᱮᱦᱮᱧ ᱵᱷᱤᱰᱤᱭᱳ ᱡᱟᱦᱟᱸ ᱵᱮᱱᱟᱣ ᱦᱩᱭᱱᱟ, ᱱᱚᱣᱟ ᱨᱮᱱᱟᱜ ᱤᱧᱟᱹᱜ ᱩᱫᱽᱫᱮᱥᱥᱚ ᱫᱚ ᱛᱟᱦᱮᱸ ᱠᱟᱱᱟ ᱟᱵᱚ ᱵᱷᱤᱛᱤᱨ ᱨᱮ ᱥᱟᱹᱜᱟᱹᱭ ᱢᱟᱲᱟᱝ ᱞᱮᱠᱟᱜᱮ, ᱯᱟᱹᱦᱤᱞ ᱞᱮᱠᱟᱜᱮ, ᱡᱟᱦᱟᱸ ᱞᱮᱠᱟ ᱦᱟᱲᱟᱢ ᱵᱩᱲᱦᱤ ᱠᱚᱣᱟᱜ ᱥᱟᱹᱜᱟᱹᱭ ᱛᱟᱦᱮᱸ ᱠᱟᱱᱟ, ᱜᱚᱲᱚᱢ ᱦᱟᱲᱟᱢ ᱜᱚᱲᱚᱢ ᱵᱩᱲᱦᱤ ᱠᱚᱣᱟᱜ, ᱚᱱᱠᱟ ᱜᱮ ᱥᱟᱹᱜᱟᱹᱭ ᱵᱟᱧᱪᱟᱣ ᱛᱟᱦᱮᱱ ᱢᱟ, ᱟᱞᱚ ᱵᱚᱱ ᱨᱟᱹᱯᱩᱫ ᱦᱚᱪᱚᱭ ᱢᱟ᱾ ᱡᱩᱜᱽ ᱫᱚ ᱡᱟᱦᱟᱸ ᱨᱮᱜᱮ ᱥᱮᱴᱮᱨᱮᱱ, ᱢᱟᱹᱱᱢᱤ ᱡᱟᱦᱟᱸ ᱛᱤᱱᱟᱹᱜ ᱜᱮᱵᱚᱱ ᱵᱚᱫᱚᱞᱚᱜ ᱨᱮᱦᱚᱸ, ᱢᱮᱱᱠᱷᱟᱱ ᱯᱷᱮᱢᱤᱞᱤ ᱵᱷᱤᱛᱤᱨ ᱨᱮᱱᱟᱜ ᱥᱟᱹᱜᱟᱹᱭ ᱫᱚ ᱵᱟᱧᱪᱟᱣ ᱵᱚᱱ ᱫᱚᱦᱚ ᱠᱟᱜ ᱢᱟ᱾ ᱡᱟᱦᱟᱸ ᱛᱤᱱᱟᱹᱜ ᱜᱮᱵᱚᱱ ᱵᱤᱡᱤ ᱜᱚᱫᱚᱜ ᱨᱮᱦᱚᱸ, ᱚᱲᱟᱜ ᱦᱚᱲ ᱠᱚ ᱵᱟᱠᱷᱨᱟ ᱚᱠᱛᱚ ᱫᱚ ᱡᱟᱦᱟᱸ ᱞᱮᱠᱟ ᱨᱮᱜᱮ ᱵᱚᱱ ᱚᱰᱚᱠ ᱢᱟ, ᱟᱨ ᱯᱟᱨᱟᱵᱽ ᱯᱩᱱᱟᱹᱭ ᱠᱚᱨᱮ ᱫᱚ ᱢᱤᱫ ᱴᱷᱮᱡ ᱵᱚᱱ ᱥᱮᱴᱮᱨᱚᱜ ᱢᱟ ᱡᱚᱢ ᱧᱩ ᱵᱤᱫᱟᱹᱞ ᱨᱮᱫᱚ᱾ ᱚᱱᱟ ᱠᱷᱟᱹᱛᱤᱨ ᱱᱚᱣᱟ ᱵᱷᱤᱰᱤᱭᱳ ᱫᱚ ᱵᱮᱱᱟᱣ ᱦᱩᱭᱱᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱵᱟᱹᱧ ᱵᱟᱹᱲᱛᱤᱭᱟ, ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱞᱟᱥᱟᱬᱦᱮᱫ ᱜᱚᱰ ᱡᱚᱦᱟᱨ᱾